ᱨᱚᱥᱤᱠᱟ ᱢᱚᱱ᱾ ᱱᱤᱭᱟᱹ ᱨᱚᱥᱤᱠᱟ ᱢᱚᱱ ᱱᱤᱭᱟᱹ 2026 ᱨᱮᱭᱟᱜ ᱡᱚᱛᱚ ᱠᱷᱚᱱ ᱰᱷᱮᱨ ᱵᱷᱤᱭᱩᱡᱽ ᱪᱟᱞᱟᱣᱟᱜ ᱢᱤᱫᱴᱟᱝ ᱵᱷᱤᱰᱤᱭᱳ ᱠᱟᱱᱟ᱾ ᱟᱨ ᱱᱤᱭᱟᱹ ᱵᱷᱤᱰᱤᱭᱳ ᱨᱮ ᱡᱚᱛᱚ ᱦᱚᱲ ᱵᱚᱱ ᱨᱟᱹᱥᱠᱟᱹ ᱠᱟᱜᱼᱟ ᱵᱚᱱ, ᱨᱚᱢᱚᱡᱽ ᱠᱟᱜᱼᱟ ᱵᱚᱱ᱾ ᱢᱮᱱᱠᱷᱟᱱ ᱤᱱᱴᱟᱨᱮᱥᱴᱤᱝ ᱠᱟᱛᱷᱟ ᱫᱚ ᱱᱚᱣᱟ ᱠᱟᱱᱟ, ᱱᱚᱣᱟ ᱵᱷᱤᱰᱤᱭᱳ ᱨᱮ ᱵᱟᱱᱟᱨ ᱠᱟᱱ ᱜᱮᱭᱟ ᱠᱤᱱ ᱫᱤᱠᱩ, ᱢᱤᱭᱩᱡᱤᱠ ᱮᱢᱤᱡ ᱦᱚᱸ ᱫᱤᱠᱩ ᱠᱟᱱ ᱜᱮᱭᱟᱭ, ᱟᱨ ᱦᱤᱨᱳᱱᱤ ᱦᱚᱸ ᱫᱤᱠᱩ ᱠᱟᱱ ᱜᱮᱭᱟᱭ, ᱢᱳᱥᱚᱢᱤ ᱥᱤᱝ, ᱟᱨ ᱦᱤᱨᱳ ᱦᱚᱸ ᱫᱤᱠᱩ ᱠᱟᱱ ᱜᱮᱭᱟᱭ, ᱯᱤᱭᱩᱥ ᱟᱨᱤᱭᱟ᱾ ᱢᱮᱱᱠᱷᱟᱱ ᱱᱩᱭ ᱯᱤᱭᱩᱥ ᱟᱨᱤᱭᱟ ᱠᱷᱟᱹᱞᱤ ᱱᱤᱭᱟᱹ ᱮᱞᱵᱟᱢ ᱥᱮ ᱱᱤᱭᱟᱹ ᱥᱮᱨᱮᱧ ᱨᱮᱫᱚ ᱵᱟᱝ ᱵᱚᱱ ᱧᱮᱞ ᱟᱠᱟᱫᱮᱭᱟ᱾ ᱤᱱᱟᱹ ᱞᱟᱦᱟ ᱨᱮᱦᱚᱸ ᱟᱵᱚ ᱱᱩᱭ ᱯᱤᱭᱩᱥ ᱟᱨᱤᱭᱟ ᱚᱨᱡᱩᱱ ᱯᱷᱤᱞᱢ, ᱚᱨᱡᱩᱱ 2, ᱟᱨ ᱱᱚᱜᱼᱚᱭ ᱱᱤᱛᱚᱜ ᱟᱵᱚ ᱱᱤᱭᱟᱹ ᱯᱷᱤᱞᱢ ᱨᱮᱵᱚᱱ ᱧᱮᱞᱮ ᱠᱟᱱᱟ, ᱥᱚᱨᱤ, ᱨᱚᱥᱤᱠᱟ ᱢᱚᱱ ᱥᱮᱨᱮᱧ ᱨᱮᱵᱚᱱ ᱧᱮᱞᱮ ᱠᱟᱱᱟ, ᱡᱟᱦᱟᱸ ᱫᱚ ᱡᱚᱛᱚ ᱠᱷᱚᱱ ᱰᱷᱮᱨ ᱵᱷᱤᱭᱩᱡᱽ ᱦᱮᱡ ᱟᱠᱟᱱᱟ᱾ 23 ᱰᱤᱥᱮᱢᱵᱚᱨ 2025 ᱨᱮᱠᱚ ᱟᱯᱞᱳᱰ ᱟᱠᱟᱫᱼᱟ, 25 ᱥᱟᱞ ᱨᱮᱭᱟᱜ ᱢᱩᱪᱟᱹᱫ ᱨᱮ᱾ ᱟᱨ 26 ᱨᱮ ᱡᱚᱛᱚ ᱠᱷᱚᱱ ᱰᱷᱮᱨ ᱵᱷᱤᱭᱩᱡᱽ ᱦᱤᱡᱩᱜᱼᱟ ᱱᱤᱭᱟᱹ ᱵᱷᱤᱰᱤᱭᱳ ᱠᱟᱱᱟ᱾ ᱩᱱ ᱛᱟᱹᱨᱤᱠᱷ ᱠᱷᱚᱱ ᱛᱮᱦᱮᱧ ᱫᱷᱟᱹᱵᱤᱡ ᱨᱮ ᱱᱚᱣᱟ ᱵᱷᱤᱰᱤᱭᱳ ᱨᱮᱭᱟᱜ ᱵᱷᱤᱭᱩᱡᱽ ᱵᱚᱱ ᱧᱮᱞ ᱞᱮᱠᱷᱟᱱ 1 ᱢᱤᱞᱤᱭᱚᱱ ᱠᱷᱚᱱ ᱰᱷᱮᱨ ᱠᱷᱚᱱ ᱰᱷᱮᱨ ᱵᱷᱤᱭᱩᱡᱽ ᱦᱮᱡ ᱟᱠᱟᱱᱟ᱾ ᱟᱨ ᱡᱚᱛᱚ ᱠᱷᱚᱱ ᱵᱷᱟᱜᱮ ᱠᱟᱛᱷᱟ ᱱᱚᱣᱟ ᱠᱟᱱᱟ, ᱤᱧ ᱫᱚ ᱨᱟᱹᱥᱠᱟᱹ ᱱᱚᱣᱟ ᱛᱤᱧ ᱵᱩᱡᱷᱟᱹᱣ ᱮᱫᱟ ᱡᱮ ᱯᱤᱭᱩᱥ ᱟᱨᱭᱟ ᱢᱤᱫᱴᱟᱝ ᱫᱤᱠᱩ ᱦᱩᱭ ᱠᱟᱛᱮ ᱨᱮᱦᱚᱸ ᱩᱱᱟᱹᱜ ᱢᱚᱡᱽ ᱢᱤᱭᱩᱡᱤᱠ ᱮᱢ ᱠᱟᱛᱮ ᱩᱱᱟᱹᱜ ᱢᱚᱡᱽ ᱮ ᱨᱟᱹᱥᱠᱟᱹ ᱦᱚᱪᱚ ᱟᱠᱟᱫ ᱵᱚᱱᱟ᱾ ᱚᱱᱟ ᱥᱚᱸᱜᱮ ᱥᱚᱸᱜᱮ ᱛᱮ ᱟᱵᱚᱣᱟᱜ ᱨᱟᱜ ᱥᱚᱸᱜᱮ ᱛᱮ, ᱟᱵᱚᱣᱟᱜ ᱢᱮᱫ ᱫᱟᱜ ᱥᱚᱸᱜᱮ ᱛᱮ ᱟᱭᱟᱜ ᱢᱮᱫ ᱫᱟᱜ ᱦᱚᱸ ᱡᱚᱨᱚ ᱟᱠᱟᱱ ᱛᱟᱭᱟ, ᱡᱟᱦᱟᱸ ᱫᱚ ᱟᱥᱟᱢ ᱨᱮᱭᱟᱜ ᱡᱟᱦᱟᱸ ᱤᱱᱥᱤᱰᱮᱱᱴ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ 30ᱴᱤ ᱚᱲᱟᱜ ᱦᱚᱲ ᱨᱮᱱ ᱦᱚᱲ ᱠᱚ ᱞᱟᱜᱟᱣ ᱟᱠᱟᱫ ᱠᱚᱣᱟ, ᱫᱟᱹᱲ ᱟᱠᱟᱫ ᱠᱚ, ᱟᱨ ᱩᱱᱠᱩᱣᱟᱜ ᱚᱲᱟᱜ ᱠᱚ, ᱠᱟᱜᱚᱡᱽ ᱠᱚ, ᱚᱠᱚᱭ ᱠᱚ ᱠᱩᱲᱤ ᱜᱤᱫᱽᱨᱟᱹ ᱫᱚ ᱮᱰᱢᱤᱴ ᱠᱚ, ᱥᱤᱢ ᱥᱩᱠᱨᱤ ᱠᱚ, ᱟᱨ ᱡᱟᱦᱟᱸ ᱜᱮ ᱴᱟᱠᱟ ᱯᱚᱭᱥᱟ ᱠᱚ ᱛᱟᱦᱮᱸ ᱠᱟᱱ ᱨᱟᱯᱟᱜ ᱠᱟᱛᱮ, ᱟᱹᱛᱠᱤᱨ ᱠᱟᱛᱮ ᱠᱚ ᱪᱟᱵᱟ ᱟᱠᱟᱫ ᱛᱟᱠᱚᱣᱟ᱾ ᱢᱟᱱᱮ ᱡᱤᱣᱮᱫ ᱠᱟᱛᱮ ᱦᱚᱸ ᱜᱚᱡ ᱞᱮᱠᱟ ᱢᱮᱱᱟᱜ ᱟᱠᱟᱫ ᱠᱚᱣᱟ᱾ ᱱᱚᱣᱟ ᱥᱚᱸᱜᱮ ᱛᱮ ᱩᱱᱤ ᱨᱚᱲ ᱥᱟᱰᱮ ᱟᱠᱟᱫ ᱟᱭᱟᱜ ᱫᱩᱠ, ᱟᱨ PMO office ᱟᱵᱚ ᱤᱱᱰᱤᱭᱟ ᱴᱮᱜᱽ ᱠᱟᱛᱮ ᱮ ᱨᱚᱲ ᱟᱠᱟᱫᱟ ᱯᱷᱮᱥᱵᱩᱠ ᱨᱮ᱾ ᱟᱯᱮ ᱧᱮᱞ ᱫᱟᱲᱮᱭᱟᱜ ᱠᱟᱱᱟ ᱯᱮ, ᱟᱸᱡᱚᱢ ᱫᱟᱲᱮᱭᱟᱜ ᱠᱟᱱᱟ ᱯᱮ ᱩᱱᱤᱭᱟᱜ ᱠᱟᱛᱷᱟ ᱠᱚᱦᱚᱸ᱾ ᱡᱚᱛᱚ ᱦᱚᱲ ᱠᱚᱜᱮ ᱡᱚᱦᱟᱨ᱾ बात जो आज है, मैं ऐसे वीडियो पे आता नहीं हूँ, बहुत कम मेरे इस टाइप के वीडियो आते हैं। मतलब, आज दिल रो दिया भाई। आज असम की जो स्थिति है, कोकराझार जल रहा है वहाँ पर के आदिवासियों को, संताल समाज के आदिवासियों को इस तरह से बेघर किया जा रहा है, जला दिया जा रहा है, उनके घर को जला दिया जा रहा है। कुछ दिन पहले मैंने बांग्लादेश में हो रहे अत्याचारों को सुना था, कुछ वीडियोस देखे थे। ऐसी फीलिंग्स आ रही है कि क्या ये बांग्लादेश बन गया है? कहाँ रह रहे हैं हम, भारत में या कहाँ? ᱠᱮᱫᱟ ᱡᱮ ᱫᱤᱠᱩ ᱦᱚᱸ ᱟᱵᱚᱣᱟᱜ ᱠᱟᱛᱷᱟ ᱠᱚ ᱨᱚᱲ ᱮᱫᱟ, ᱢᱮᱱᱠᱷᱟᱱ ᱱᱚᱰᱮ ᱵᱚᱱ ᱧᱮᱞ ᱞᱮᱠᱷᱟᱱ ᱟᱵᱚᱨᱮᱱ ᱠᱩᱱᱟᱞ ᱵᱟᱥᱠᱮ ᱟᱨ ᱯᱨᱮᱢ ᱢᱟᱨᱰᱤ ᱟᱵᱚᱣᱟᱜ ᱥᱟᱱᱛᱟᱞᱤ ᱯᱷᱤᱞᱢ ᱤᱱᱰᱟᱥᱴᱨᱤᱡ ᱨᱮᱱ ᱡᱚᱛᱚ ᱠᱷᱚᱱ ᱢᱟᱲᱟᱝ ᱢᱟᱲᱟᱝ ᱦᱚᱲ ᱠᱟᱱᱟ ᱠᱤᱱ, ᱢᱟᱱᱮ ᱞᱟᱹᱴᱩ ᱞᱟᱹᱴᱩ ᱯᱨᱚᱡᱮᱠᱴ ᱱᱩᱠᱤᱱ ᱴᱷᱮᱱ ᱢᱮᱱᱟᱜᱼᱟ᱾ ᱢᱮᱱᱠᱷᱟᱱ ᱱᱩᱠᱤᱱ ᱵᱟᱹᱠᱤᱱ ᱨᱚᱲ ᱞᱮᱫᱟ᱾ ᱪᱮᱫᱟᱜ ᱵᱟᱹᱠᱤᱱ ᱨᱚᱲ ᱞᱮᱫᱟ? ᱚᱱᱟ ᱨᱮᱭᱟᱜ ᱠᱩᱠᱞᱤ ᱨᱮᱭᱟᱜ ᱛᱮᱞᱟ ᱚᱠᱚᱭ ᱴᱷᱮᱱ ᱵᱚᱱ ᱧᱟᱢᱟ? ᱢᱮᱱᱠᱷᱟᱱ ᱠᱩᱠᱞᱤ ᱢᱟᱧ ᱫᱚᱦᱚ ᱠᱟᱜ ᱜᱮᱭᱟ, ᱪᱮᱫᱟᱜ ᱥᱮ ᱯᱨᱮᱢ ᱢᱟᱨᱰᱤ ᱨᱮᱱ ᱚᱰᱤᱭᱮᱱᱥ ᱢᱟ ᱟᱢ ᱟᱨ ᱤᱧ ᱠᱟᱱ ᱜᱮᱭᱟᱵᱚᱱ, ᱟᱵᱚ ᱠᱟᱱ ᱜᱮᱭᱟᱵᱚᱱ᱾ ᱠᱩᱱᱟᱞ ᱵᱟᱥᱠᱮᱭᱟᱜ ᱵᱷᱤᱰᱤᱭᱳ ᱧᱮᱧᱮᱞ ᱠᱚ ᱟᱨ ᱞᱟᱭᱤᱠ ᱠᱚ, ᱠᱚᱢᱮᱱᱴ ᱠᱚᱦᱚᱸ ᱟᱵᱚ ᱠᱟᱱ ᱜᱮᱭᱟᱵᱚᱱ᱾ ᱧᱮᱞ ᱢᱮ, ᱩᱱᱠᱤᱱ ᱵᱟᱹᱠᱤᱱ ᱨᱚᱲ ᱞᱮᱠᱷᱟᱱ ᱦᱚᱸ, ᱩᱱᱠᱤᱱ ᱠᱤᱱ ᱨᱚᱲ ᱞᱮᱠᱷᱟᱱ ᱟᱵᱚᱣᱟᱜ ᱟᱹᱰᱤ ᱞᱟᱹᱴᱩ ᱫᱟᱲᱮ ᱧᱟᱢᱚᱜᱼᱟ᱾ ᱪᱮᱫ ᱞᱮᱠᱟ? ᱯᱨᱤᱭᱚ ᱦᱮᱢᱵᱨᱚᱢ ᱜᱚᱢᱠᱮᱭ ᱞᱟᱹᱭ ᱠᱮᱫᱟ, ᱨᱚᱲ ᱠᱮᱫᱟᱭ, ᱟᱵᱚ ᱚᱱᱠᱟ ᱵᱚᱱ ᱠᱟᱹᱢᱤ ᱠᱮᱫᱟ᱾ ᱟᱨ ᱥᱟᱹᱨᱤᱜᱮ ᱰᱤᱡᱤᱴᱟᱞ ᱵᱷᱟᱵᱮ ᱛᱮ ᱢᱤᱫᱴᱮᱱ ᱟᱵᱚ ᱡᱮ ᱟᱸᱫᱳᱲ ᱵᱚᱱ ᱨᱟᱠᱟᱵ ᱠᱮᱫ, ᱱᱚᱣᱟ ᱟᱸᱫᱳᱲ ᱵᱚᱱ ᱧᱟᱢ ᱫᱟᱲᱮ ᱠᱟᱣᱫᱟ᱾ ᱟᱫᱚ ᱯᱤᱭᱩᱥ ᱟᱨᱭᱟ ᱫᱟᱫᱟ ᱦᱚᱸ ᱟᱭᱢᱟ ᱟᱭᱢᱟ ᱥᱟᱭ ᱥᱟᱭ ᱛᱷᱮᱝᱠᱥ ᱡᱮ ᱟᱢ ᱟᱵᱚᱢ ᱜᱚᱲᱚᱣᱟᱜ ᱵᱚᱱᱟ᱾ ᱟᱨ ᱱᱤᱭᱟᱹ ᱵᱷᱤᱰᱤᱭᱳ ᱩᱱᱤ ᱴᱷᱮᱱ ᱦᱚᱸ ᱥᱮᱴᱮᱨᱚᱜ ᱢᱟ, ᱛᱟᱠᱤ ᱦᱤᱡᱩᱜ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱨᱮ ᱜᱚᱲᱚᱜ ᱢᱟ᱾ ᱟᱨ ᱦᱤᱡᱩᱜ ᱠᱟᱱ ᱫᱤᱱ ᱨᱮ ᱠᱩᱱᱟᱞ ᱵᱟᱥᱠᱮ ᱦᱚᱸᱭ ᱵᱩᱡᱷᱟᱹᱣ ᱧᱟᱢ ᱢᱟ ᱟᱨ ᱯᱨᱮᱢ ᱢᱟᱨᱰᱤ ᱦᱚᱸᱠᱤᱱ ᱵᱩᱡᱷᱟᱹᱣ ᱧᱟᱢ ᱢᱟ᱾ ᱟᱭᱢᱟ ᱟᱭᱢᱟ ᱥᱟᱨᱦᱟᱣ ᱯᱤᱭᱩᱥ ᱟᱨᱭᱟ ᱫᱟᱫᱟ, ᱟᱭᱢᱟ ᱟᱭᱢᱟ ᱥᱟᱨᱦᱟᱣ ᱞᱚᱠᱠᱷᱚᱱ ᱥᱚᱨᱮᱱ ᱫᱟᱫᱟ ᱦᱚᱸ, ᱟᱨ ᱟᱭᱢᱟ ᱟᱭᱢᱟ ᱥᱟᱨᱦᱟᱣ ᱟᱵᱚᱨᱮᱱ ᱯᱨᱤᱭᱚ ᱦᱮᱢᱵᱨᱚᱢ ᱫᱟᱫᱟ ᱦᱚᱸ᱾ ᱟᱨ ᱟᱯᱮ ᱠᱚ ᱞᱟᱹᱜᱤᱫ ᱱᱤᱭᱟᱹᱜᱤᱧ ᱢᱮᱱᱟ, ᱟᱯᱮ ᱦᱚᱸ ᱠᱚᱢᱮᱱᱴ ᱨᱮ ᱞᱟᱹᱭ ᱛᱟᱵᱚᱱ ᱯᱮ ᱟᱨ ᱥᱟᱨᱦᱟᱣ ᱠᱚ ᱛᱟᱵᱚᱱ ᱯᱮ, ᱛᱟᱠᱤ ᱱᱚᱝᱠᱟ ᱜᱮ ᱰᱤᱡᱤᱴᱟᱞ ᱵᱷᱟᱵᱮ ᱛᱮ ᱥᱮ ᱟᱲᱟᱝ ᱱᱚᱝᱠᱟ ᱜᱮ ᱜᱚᱲᱚ ᱥᱟᱯᱳᱨᱴ ᱵᱚᱱ ᱧᱟᱢ᱾ ᱱᱚᱝᱠᱟᱱ ᱦᱚᱲ ᱠᱚ ᱨᱚᱲ ᱞᱮᱠᱷᱟᱱ ᱥᱟᱹᱨᱤᱜᱮ ᱟᱵᱚ ᱡᱩᱢᱤᱫᱚᱜ ᱨᱮᱭᱟᱜ ᱢᱤᱫᱴᱮᱱ ᱫᱟᱲᱮ ᱵᱚᱱ ᱧᱟᱢᱟ᱾ ᱱᱚᱣᱟ ᱜᱤᱧ ᱠᱷᱚᱡᱚᱜ ᱠᱟᱱᱟ ᱟᱯᱮ ᱴᱷᱮᱡ ᱠᱷᱚᱡ, ᱠᱚᱢᱮᱱᱴ ᱠᱟᱛᱮ, ᱞᱟᱭᱤᱠ ᱠᱟᱛᱮ ᱟᱨ ᱟᱯᱮᱭᱟᱜ ᱯᱷᱮᱥᱵᱩᱠ ᱨᱮᱦᱚᱸ ᱥᱮᱭᱟᱨ ᱯᱮ ᱟᱨ ᱦᱳᱣᱟᱴᱥᱮᱯ ᱜᱨᱩᱯ ᱠᱚᱨᱮ ᱦᱚᱸ ᱥᱮᱭᱟᱨ ᱛᱟᱵᱚ ᱯᱮ᱾